ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱟᱯᱮ ᱡᱩᱫᱤ ᱤᱭᱩᱴᱩᱵᱽ ᱨᱮ ᱤᱱᱠᱚᱢᱮᱜᱼᱟ ᱯᱮ ᱟᱨ ᱵᱟᱝ ᱤᱱᱠᱚᱢ ᱥᱟᱱᱟᱭᱮᱫ ᱯᱮᱭᱟ, ᱮᱱᱠᱷᱟᱱ ᱫᱚ ᱟᱯᱮᱭᱟᱜ ᱵᱷᱤᱰᱤᱭᱳ ᱮᱰ ᱪᱟᱹᱞᱩᱜᱼᱟ, ᱛᱚᱵᱮ ᱮᱱᱟᱝ ᱟᱯᱮ ᱯᱮ ᱤᱱᱠᱚᱢ ᱫᱟᱲᱮᱭᱟᱜᱼᱟ᱾ ᱛᱚ ᱟᱯᱮ ᱢᱚᱱᱤᱴᱟᱭᱡᱮᱥᱚᱱ ᱚᱱ ᱦᱩᱭ ᱟᱯᱮᱭᱟ᱾ ᱛᱚ ᱢᱚᱱᱤᱴᱟᱭᱡᱮᱥᱚᱱ ᱚᱱ ᱞᱟᱹᱜᱤᱫ ᱠᱷᱟᱱ ᱫᱚ ᱡᱟᱦᱟᱸ 1000 ᱥᱟᱵᱥᱠᱨᱟᱭᱵᱟᱨ, 4000 ᱜᱷᱚᱱᱴᱟ ᱣᱟᱪ ᱴᱟᱭᱤᱢ ᱦᱩᱭᱩᱜ ᱫᱚᱨᱠᱟᱨ, ᱛᱚᱵᱮ ᱮᱱᱟᱝ ᱟᱯᱮᱭᱟᱜ ᱤᱭᱩᱴᱩᱵᱽ ᱪᱮᱱᱮᱞ ᱢᱚᱱᱤᱴᱟᱭᱡᱮᱥᱚᱱ ᱦᱩᱭᱩᱜᱼᱟ᱾ ᱛᱚ ᱯᱷᱨᱮᱱᱰ, ᱟᱯᱮ ᱡᱩᱫᱤ ᱢᱚᱱᱤᱴᱟᱭᱡᱮᱥᱚᱱ ᱵᱚ ᱮᱱᱮᱵᱚᱞ ᱠᱮᱜᱼᱟ ᱯᱮ, ᱛᱚ ᱟᱯᱮᱭᱟᱜ ᱵᱷᱤᱰᱤᱭᱳ ᱨᱮ ᱮᱰ ᱪᱟᱹᱞᱩᱜ ᱠᱟᱱᱟ, ᱛᱚ ᱟᱯᱮ ᱟᱯᱮᱭᱟᱜ ᱦᱤᱥᱟᱹᱵ ᱛᱮ ᱪᱮᱫ ᱞᱮᱠᱟᱨᱮ ᱮᱰ ᱟᱯᱮ ᱯᱮ ᱟᱯᱮᱭᱟᱜ ᱵᱷᱤᱰᱤᱭᱳ ᱨᱮᱯᱮ ᱪᱟᱹᱞᱩ ᱦᱚᱪᱚ ᱫᱟᱲᱮᱭᱟᱜᱼᱟ᱾ ᱡᱟᱦᱟᱸ ᱜᱮ ᱟᱯᱮ ᱤᱭᱩᱴᱩᱵᱟᱨ ᱢᱮᱱᱟᱜ ᱯᱮᱭᱟ, ᱟᱯᱮ ᱯᱩᱭᱥᱟᱹ ᱤᱱᱠᱚᱢ ᱥᱟᱱᱟᱭᱮᱫ ᱯᱮᱭᱟ, ᱟᱯᱮᱭᱟᱜ ᱵᱷᱤᱰᱤᱭᱳ ᱨᱮ ᱟᱯᱮᱭᱟᱜ ᱦᱤᱥᱟᱹᱵ ᱛᱮ ᱟᱯᱮ ᱪᱮᱫ ᱞᱮᱠᱟᱨᱮ ᱮᱰ ᱯᱮ ᱪᱟᱹᱞᱩ ᱦᱚᱪᱚᱭᱟ, ᱛᱚ ᱚᱱᱟ ᱤᱫᱤ ᱠᱟᱛᱮ ᱟᱹᱞᱤᱧ ᱟᱯᱮ ᱴᱷᱮᱱ ᱱᱚᱣᱟ ᱵᱷᱤᱰᱤᱭᱳ ᱞᱤᱧ ᱵᱮᱱᱟᱣ ᱠᱟᱜᱼᱟ᱾ ᱛᱚ ᱯᱷᱨᱮᱱᱰ, ᱫᱮᱞᱟ ᱵᱚ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱚᱸᱰᱮ ᱠᱷᱚᱱ ᱛᱮ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱮ᱾ ᱢᱟ ᱛᱚᱵᱮ ᱯᱷᱨᱮᱱᱰ, ᱢᱟᱲᱟᱝ ᱥᱮᱫ ᱵᱷᱤᱰᱤᱭᱳ ᱧᱮᱞ ᱢᱮ, ᱟᱯᱮᱭᱟᱜ ᱦᱤᱥᱟᱹᱵ ᱛᱮ ᱟᱯᱮ ᱪᱮᱫ ᱞᱮᱠᱟᱨᱮ ᱟᱯᱮᱭᱟᱜ ᱵᱷᱤᱰᱤᱭᱳ ᱨᱮ ᱮᱰ ᱯᱮ ᱮᱢ ᱫᱟᱲᱮᱭᱟᱜᱼᱟ, ᱛᱮ ᱮᱰᱵᱷᱟᱨᱴᱟᱭᱤᱡᱽ ᱯᱮ ᱪᱟᱹᱞᱩ ᱦᱚᱪᱚ ᱫᱟᱲᱮᱭᱟᱜᱼᱟ᱾ ᱛᱚ ᱟᱯᱮ ᱟᱯᱮᱭᱟᱜ ᱵᱷᱤᱰᱤᱭᱳ ᱨᱮ ᱛᱤᱱᱟᱹᱜ ᱮᱰᱵᱷᱟᱨᱴᱟᱭᱤᱡᱽ ᱪᱟᱹᱞᱩᱜᱼᱟ, ᱩᱱᱟᱹᱜ ᱜᱮ ᱟᱯᱮᱭᱟᱜ ᱤᱱᱠᱚᱢ ᱦᱩᱭᱩᱜᱼᱟ᱾ ᱛᱚ ᱯᱷᱨᱮᱱᱰ, ᱱᱚᱣᱟ ᱫᱚ ᱡᱟᱦᱟᱸᱧ ᱞᱟᱹᱭ ᱟᱵᱚᱱ ᱠᱟᱱᱟ, ᱮᱰᱵᱷᱟᱨᱴᱟᱭᱤᱡᱽ ᱟᱵᱚᱣᱟᱜ ᱦᱤᱥᱟᱹᱵ ᱛᱮ ᱟᱵᱚ ᱪᱟᱹᱞᱩ ᱦᱚᱪᱚ ᱫᱟᱲᱮᱭᱟᱜᱼᱟ᱾ ᱛᱚ ᱚᱱᱟ ᱟᱯᱮ ᱛᱟᱦᱮᱱᱟ 10 ᱢᱤᱱᱤᱴ ᱠᱷᱚᱱᱟᱜ ᱡᱟᱦᱟᱸ ᱵᱷᱤᱰᱤᱭᱳ ᱡᱟᱹᱥᱛᱤ, ᱚᱱᱟ ᱵᱷᱤᱰᱤᱭᱳ ᱨᱮᱜᱮ ᱟᱯᱮ ᱯᱮ ᱪᱟᱹᱞᱩ ᱦᱚᱪᱚ ᱫᱟᱲᱮᱭᱟᱜᱼᱟ᱾ ᱛᱚ ᱫᱮᱞᱟ ᱢᱟᱲᱟᱝ ᱥᱮᱫ ᱧᱮᱞ ᱢᱟ, ᱟᱯᱮ ᱪᱮᱫ ᱞᱮᱠᱟ ᱨᱮᱯᱮ ᱪᱟᱹᱞᱩ ᱦᱚᱪᱚ ᱫᱟᱲᱮᱭᱟᱜᱼᱟ, ᱚᱱᱟ ᱜᱮᱞᱤᱧ ᱞᱟᱹᱭ ᱠᱟᱫ ᱵᱚᱱᱟ ᱱᱚᱣᱟ ᱵᱷᱤᱰᱤᱭᱳ ᱨᱮ᱾ ᱢᱟ ᱛᱚᱵᱮ ᱫᱮᱞᱟ ᱵᱚ ᱢᱟᱲᱟᱝ ᱥᱮᱫ ᱧᱮᱞ ᱢᱟ ᱵᱷᱤᱰᱤᱭᱳ᱾ ᱯᱷᱨᱮᱱᱰ, ᱟᱵᱚ ᱥᱮᱱᱚᱜ ᱟᱵᱚ ᱠᱨᱳᱢ ᱵᱨᱟᱣᱡᱟᱨ᱾ ᱠᱨᱳᱢ ᱵᱨᱟᱣᱡᱟᱨ ᱨᱮ ᱟᱵᱚ ᱚᱸᱰᱮ ᱞᱚᱜᱤᱱᱚᱜ ᱟᱵᱚ youtube.com ᱨᱮ᱾ ᱛᱚ ᱟᱵᱚ ᱡᱟᱦᱟᱸ ᱡᱤᱢᱮᱞ ᱟᱭᱰᱤ ᱛᱮ ᱠᱷᱩᱞᱟᱹᱣ ᱟᱠᱟᱫ ᱟᱵᱚ ᱤᱭᱩᱴᱩᱵᱽ, ᱚᱱᱟ ᱡᱤᱢᱮᱞ ᱟᱭᱰᱤ ᱛᱮᱜᱮ ᱟᱵᱚ ᱞᱚᱜᱤᱱᱚᱜ ᱟᱵᱚ᱾ ᱞᱚᱜᱤᱱ ᱠᱮᱫ ᱛᱟᱭᱚᱢ ᱟᱵᱚ ᱵᱷᱤᱰᱤᱭᱳ ᱱᱚᱰᱮ ᱥᱤᱞᱮᱠᱴ ᱟᱵᱚ, ᱡᱟᱦᱟᱸ ᱵᱷᱤᱰᱤᱭᱳ ᱟᱵᱚ ᱮᱰ ᱮᱢ ᱥᱟᱱᱟᱭᱮᱫ ᱵᱚᱱᱟ᱾ ᱛᱚ ᱯᱷᱨᱮᱱᱰ, ᱱᱚᱰᱮ ᱧᱮᱞ ᱢᱟ, ᱡᱟᱦᱟᱸ ᱵᱷᱤᱰᱤᱭᱳ ᱟᱵᱚ ᱮᱰ ᱵᱚ ᱮᱢᱟ, ᱛᱚ ᱚᱱᱟ 10 ᱢᱤᱱᱤᱴ ᱠᱷᱚᱱᱟᱜ ᱰᱷᱮᱨ ᱜᱮ ᱡᱟᱦᱟᱸ ᱛᱟᱦᱮᱸ ᱠᱚᱜᱼᱟ, ᱚᱱᱟ ᱵᱷᱤᱰᱤᱭᱳ ᱨᱮᱜᱮ ᱟᱵᱚ ᱱᱤᱡᱮ ᱮᱰ ᱵᱚ ᱮᱰ ᱫᱟᱲᱮᱭᱟᱜᱼᱟ᱾ ᱛᱚ ᱯᱷᱨᱮᱱᱰ, ᱱᱚᱰᱮ ᱧᱮᱞ ᱢᱟ, ᱱᱚᱣᱟ ᱵᱷᱤᱰᱤᱭᱳ 11 ᱢᱤᱱᱤᱴ 21 ᱥᱮᱠᱮᱱᱰ ᱢᱮᱱᱟᱜᱼᱟ᱾ ᱛᱚ ᱱᱚᱣᱟ ᱵᱷᱤᱰᱤᱭᱳ ᱦᱩᱭᱩᱜ ᱠᱟᱱᱟ monetization your video without᱾ ᱛᱚ ᱚᱱᱟ ᱟᱵᱚ ᱴᱟᱭᱴᱮᱞ ᱨᱮᱵᱚ ᱠᱞᱤᱠᱟ᱾ ᱮᱸᱰᱮ ᱠᱷᱚᱱ ᱛᱮ ᱱᱚᱰᱮ ᱯᱮᱱ ᱪᱤᱱᱦᱟᱹ ᱢᱮᱱᱟᱜᱼᱟ, ᱚᱱᱟ ᱯᱮᱱ ᱪᱤᱱᱦᱟᱹ ᱨᱮᱵᱚ ᱠᱞᱤᱠᱟ᱾ ᱮᱸᱰᱮ ᱠᱷᱚᱱ ᱛᱮ ᱟᱵᱚ ᱱᱚᱰᱮ ᱰᱚᱞᱟᱨ ᱪᱤᱱᱦᱟᱹ ᱢᱮᱱᱟᱜᱼᱟ᱾ ᱛᱚ ᱱᱚᱰᱮ ᱧᱮᱞ ᱢᱟ, ᱪᱮᱛᱟᱱ ᱨᱮ ᱰᱚᱞᱟᱨ ᱪᱤᱱᱦᱟᱹ ᱢᱮᱱᱟᱜᱼᱟ, ᱚᱱᱟ ᱰᱚᱞᱟᱨ ᱪᱤᱱᱦᱟᱹ ᱨᱮᱵᱚ ᱠᱞᱤᱠᱟ᱾ ᱚᱸᱰᱮ ᱠᱞᱤᱠ ᱠᱮᱫ ᱛᱟᱭᱚᱢ, ᱛᱚ ᱱᱚᱰᱮ ᱧᱮᱞ ᱢᱟ, ᱟᱵᱚ ᱱᱚᱰᱮ ᱵᱟᱨᱭᱟ ᱡᱤᱱᱤᱥᱮ ᱮᱢᱟᱵᱚᱱ ᱠᱟᱱᱟ, ᱟᱯᱷᱴᱟᱨ ᱵᱷᱤᱰᱤᱭᱳ, ᱰᱩᱨᱤᱝ ᱵᱷᱤᱰᱤᱭᱳ᱾ ᱡᱟᱦᱟᱸ ᱰᱩᱨᱤᱝ ᱵᱷᱤᱰᱤᱭᱳ, ᱚᱱᱟ ᱟᱵᱚ ᱱᱤᱡᱮ ᱛᱮᱜᱮ ᱮᱰ ᱵᱚ ᱮᱰ ᱫᱟᱲᱮᱭᱟᱜᱼᱟ, ᱚᱠᱟ ᱚᱠᱟ ᱡᱟᱭᱜᱟ ᱨᱮ ᱟᱵᱚ ᱮᱰ ᱮᱢ ᱥᱟᱱᱟ ᱵᱚᱱᱟ᱾ ᱛᱚ ᱟᱵᱚ ᱱᱚᱰᱮ ᱟᱯᱷᱴᱟᱨ ᱵᱷᱤᱰᱤᱭᱳ ᱨᱮᱦᱚᱸ ᱵᱚ ᱠᱞᱤᱠ ᱠᱟᱜᱼᱟ, ᱛᱚ ᱰᱩᱨᱤᱝ ᱵᱷᱤᱰᱤᱭᱳ ᱨᱮᱦᱚᱸ᱾ ᱮᱸᱰᱮ ᱠᱷᱚᱱ ᱛᱮ ᱱᱚᱰᱮ ᱧᱮᱞ ᱢᱟ, ᱯᱞᱮᱥ ᱢᱟᱱᱩᱣᱟᱞᱤ, ᱯᱞᱮᱥ ᱢᱟᱱᱩᱣᱟᱞᱤ, ᱡᱮ ᱟᱵᱚ ᱚᱠᱟ ᱯᱞᱮᱥ ᱨᱮ ᱮᱰ ᱮᱢ ᱥᱟᱱᱟᱭᱮᱫ ᱵᱚᱱᱟ᱾ ᱛᱚ ᱚᱸᱰᱮ ᱵᱚ ᱠᱞᱤᱠᱟ, ᱯᱞᱮᱥ ᱢᱟᱱᱩᱣᱟᱞᱤ᱾ ᱯᱞᱮᱥ ᱢᱟᱱᱩᱣᱟᱞᱤ ᱨᱮ ᱠᱞᱤᱠ ᱠᱟᱛᱮ ᱟᱵᱚ ᱱᱚᱝᱠᱟ ᱤᱱᱴᱟᱨᱯᱷᱮᱥ ᱦᱮᱡ ᱟᱵᱚᱱᱟ᱾ ᱛᱚ ᱯᱷᱨᱮᱱᱰ, ᱯᱩᱭᱞᱩ ᱨᱮᱢᱟ ᱮᱰ ᱛᱟᱦᱮᱸ ᱠᱚᱜ ᱜᱮᱭᱟ, ᱮᱸᱰᱮ ᱠᱷᱚᱱ ᱛᱮ ᱚᱱᱟ ᱵᱷᱤᱰᱤᱭᱳ ᱛᱟᱞᱟᱨᱮ ᱟᱵᱚ ᱮᱰ ᱱᱚᱣᱟ ᱫᱚᱵᱚ ᱮᱢᱮᱜᱼᱟ᱾ ᱡᱟᱦᱟᱸ ᱟᱵᱚ ᱯᱷᱤᱞᱢ ᱠᱚᱵᱚ ᱧᱮᱞᱮᱜᱼᱟ, ᱛᱚ ᱚᱱᱟ ᱛᱟᱞᱟᱨᱮ ᱮᱰ ᱦᱚᱸ ᱢᱤᱢᱤᱫᱴᱤᱡ ᱦᱤᱡᱩᱜᱼᱟ᱾ ᱛᱚ ᱚᱱᱠᱟ ᱟᱵᱚ ᱮᱢ ᱥᱟᱱᱟ ᱵᱚᱱᱟ, ᱮᱱᱠᱷᱟᱱ ᱟᱵᱚ ᱡᱟᱦᱟᱸ ᱡᱟᱭᱜᱟ ᱨᱮ ᱟᱵᱚ ᱱᱚᱣᱟ ᱵᱚ ᱟᱹᱜᱩᱭᱟ, ᱛᱚ ᱱᱚᱣᱟ ᱠᱟᱹᱡ ᱜᱟᱨ ᱢᱮᱱᱟᱜᱼᱟ ᱡᱮᱞᱮᱧ ᱛᱮ, ᱱᱚᱣᱟ ᱜᱟᱨ ᱟᱵᱚ ᱡᱟᱦᱟᱸ ᱡᱟᱭᱜᱟ ᱨᱮᱵᱚ ᱟᱹᱜᱩᱭᱟ, ᱚᱱᱟ ᱡᱟᱭᱜᱟ ᱨᱮᱜᱮ ᱟᱵᱚ ᱮᱰ ᱵᱚ ᱮᱢ ᱫᱟᱲᱮᱭᱟᱜᱼᱟ᱾ ᱛᱚ ᱯᱷᱨᱮᱱᱰ, ᱟᱹᱞᱤᱧ ᱚᱸᱰᱮ ᱠᱞᱤᱠ ᱠᱟᱛᱮ ᱛᱟᱭᱚᱢ ᱫᱚ ᱱᱚᱣᱟ ᱮᱰ ᱮᱱ ᱮᱰ ᱵᱨᱮᱠ ᱚᱱᱟ ᱚᱞ ᱟᱠᱟᱱᱟ, ᱚᱸᱰᱮ ᱠᱞᱤᱠ ᱟᱹᱞᱤᱧ᱾ ᱛᱚ ᱚᱴᱳᱢᱮᱴᱤᱠᱞᱤ ᱱᱚᱰᱮ ᱧᱮᱞ ᱢᱮ, ᱚᱱᱟ ᱰᱚᱞᱟᱨ ᱪᱤᱱᱦᱟᱹ ᱥᱤᱫᱷᱟᱹ ᱨᱮ ᱱᱚᱰᱮ ᱜᱟᱨ ᱢᱤᱫᱴᱤᱡ ᱦᱮᱡ ᱮᱱᱟ, ᱮᱸᱰᱮ ᱠᱷᱚᱱ ᱛᱮ ᱱᱚᱰᱮ ᱞᱤᱞ ᱪᱤᱱᱦᱟᱹ ᱛᱟᱦᱮᱸᱭᱮᱱᱟ᱾ ᱛᱚ ᱱᱚᱰᱮ ᱫᱚ, ᱱᱚᱰᱮ ᱮᱰ ᱦᱤᱡᱩᱜᱼᱟ᱾ ᱱᱚᱣᱟ ᱧᱮᱞ ᱢᱮ, ᱱᱚᱰᱮ ᱫᱚ ᱟᱵᱚ ᱵᱷᱤᱰᱤᱭᱳ ᱤᱭᱟᱹ ᱠᱟᱱᱟ, ᱛᱚ ᱱᱚᱰᱮ ᱮᱰ ᱦᱤᱡᱩᱜᱼᱟ᱾ ᱛᱤᱱᱟᱹᱜ ᱨᱮ? 2 ᱢᱤᱱᱤᱴ 26 ᱥᱮᱠᱮᱱᱰ ᱨᱮ ᱢᱤᱫᱴᱤᱡ ᱮᱰ ᱮᱦᱚᱵᱚᱜᱼᱟ᱾ ᱮᱸᱰᱮ ᱠᱷᱚᱱ ᱛᱮ ᱚᱱᱟ ᱛᱟᱞᱟᱨᱮ ᱢᱤᱫᱴᱤᱡ ᱮᱢ ᱠᱟᱜᱼᱟ ᱵᱚ᱾ ᱛᱚ ᱱᱚᱣᱟ ᱦᱩᱭᱩᱜ ᱠᱟᱱᱟ ᱟᱨ ᱢᱤᱫᱴᱤᱡ ᱮᱰ ᱱᱚᱰᱮ ᱵᱚ ᱮᱢᱟ᱾ ᱛᱚ ᱟᱵᱚ ᱱᱚᱰᱮ ᱟᱨ ᱢᱤᱫᱴᱤᱡ ᱮᱰ ᱪᱮᱫ ᱞᱮᱠᱟ ᱨᱮᱵᱚ ᱮᱢᱟ ᱟᱵᱚ? ᱛᱚ ᱱᱚᱰᱮ ᱧᱮᱞ ᱢᱟ, ᱮᱰ ᱵᱨᱮᱠ ᱚᱞ ᱟᱠᱟᱱᱟ᱾ ᱮᱰ ᱵᱨᱮᱠ ᱵᱚ ᱠᱞᱤᱠ ᱞᱮᱠᱷᱟᱱ ᱱᱚᱰᱮ ᱮᱰ ᱟᱨ ᱢᱤᱫᱴᱤᱡ ᱦᱤᱡᱩᱜᱼᱟ᱾ ᱛᱚ ᱮᱰ ᱵᱨᱮᱠ ᱨᱮᱵᱚ ᱠᱞᱤᱠᱟ᱾ ᱛᱚ ᱧᱮᱞ ᱢᱮ, ᱱᱤᱛᱚᱝ ᱟᱨ ᱢᱤᱫᱴᱤᱡ ᱮᱰ ᱦᱮᱡ ᱮᱱᱟ᱾ ᱛᱚ ᱱᱚᱣᱟ ᱦᱩᱭᱩᱜ ᱠᱟᱱᱟ 6 ᱢᱤᱱᱤᱴ 52 ᱥᱮᱠᱮᱱᱰ ᱨᱮ ᱱᱚᱣᱟ ᱮᱰ ᱪᱟᱹᱞᱩᱜᱼᱟ᱾ ᱛᱚ ᱱᱚᱣᱟ ᱮᱰ ᱟᱵᱚ ᱡᱩᱫᱤ ᱰᱤᱞᱤᱴ ᱥᱟᱱᱟ ᱵᱚᱱᱟ, ᱰᱤᱞᱤᱴ ᱚᱯᱥᱚᱱ ᱱᱚᱰᱮ ᱢᱮᱱᱟᱜᱼᱟ, ᱰᱤᱞᱤᱴ ᱫᱟᱲᱮᱭᱟᱜᱼᱟ ᱵᱚ᱾ ᱟᱵᱚ ᱚᱠᱟ ᱨᱮᱵᱚ ᱢᱮᱱᱟ ᱚᱸᱰᱮ ᱜᱮ ᱟᱵᱚ ᱮᱰ ᱵᱚ ᱮᱢ ᱫᱟᱲᱮᱭᱟᱜᱼᱟ᱾ ᱛᱚ ᱯᱷᱨᱮᱱᱰ, ᱱᱚᱝᱠᱟ ᱠᱟᱛᱮ ᱟᱵᱚ ᱮᱰ ᱵᱚ ᱮᱢᱟ᱾ ᱱᱚᱰᱮ ᱟᱵᱚ ᱛᱤᱱᱟᱹᱜ ᱵᱚ ᱢᱮᱱᱟ ᱤᱱᱟᱹᱜ ᱜᱮ ᱮᱰ ᱟᱵᱚ ᱵᱚ ᱮᱢ ᱫᱟᱲᱮᱭᱟᱜᱼᱟ᱾ ᱛᱚ ᱟᱵᱚ ᱡᱩᱫᱤ ᱱᱚᱣᱟ ᱛᱟᱞᱟᱨᱮ ᱟᱨᱜᱮ ᱮᱢ ᱥᱟᱱᱟ ᱵᱚᱱᱟ, ᱮᱱᱠᱷᱟᱱ ᱱᱚᱰᱮ ᱦᱚᱸ ᱟᱨᱜᱮ ᱟᱵᱚ ᱚᱱᱠᱟᱜᱮ ᱮᱰ ᱵᱚ ᱮᱢ ᱫᱟᱲᱮᱭᱟᱜᱼᱟ᱾ ᱟᱵᱚ ᱛᱤᱱᱟᱹᱜ ᱵᱚ ᱢᱮᱱᱟ ᱤᱱᱟᱹᱜ ᱜᱮ ᱱᱚᱰᱮ ᱟᱵᱚ ᱮᱰ ᱵᱚ ᱮᱢ ᱫᱟᱲᱮᱭᱟᱜᱼᱟ᱾ ᱛᱚ ᱯᱷᱨᱮᱱᱰ, ᱩᱱᱟᱹᱜ ᱰᱷᱮᱨ ᱮᱰ ᱮᱢ ᱠᱷᱟᱱ ᱚᱱᱟ ᱵᱮᱥ ᱵᱟᱝᱟ, ᱡᱮ ᱵᱷᱤᱭᱩᱣᱟᱨ ᱠᱚ ᱵᱟᱠᱚ ᱠᱩᱥᱤᱭᱟᱜᱼᱟ, ᱡᱟᱹᱥᱛᱤ ᱮᱰ ᱦᱤᱡᱩᱜ ᱠᱟᱱᱟ᱾ ᱛᱚ ᱚᱱᱟᱛᱮ ᱟᱯᱮ ᱠᱚᱢ ᱮᱰ ᱜᱮ ᱮᱢ ᱯᱮ᱾ ᱮᱸᱰᱮᱠᱷᱚᱱ ᱛᱮ ᱪᱮᱫ ᱯᱮ ᱪᱤᱠᱟᱹᱭᱟ? ᱛᱚ ᱠᱚᱱᱴᱤᱱᱤᱭᱩ ᱱᱚᱰᱮ ᱚᱞ ᱟᱠᱟᱱᱟ, ᱠᱚᱱᱴᱤᱱᱤᱭᱩ ᱨᱮ ᱠᱞᱤᱠ ᱢᱟ᱾ ᱠᱚᱱᱴᱤᱱᱤᱭᱩ ᱨᱮ ᱠᱞᱤᱠ ᱠᱮᱫ ᱛᱟᱭᱚᱢ ᱛᱚ ᱱᱚᱣᱟ ᱟᱵᱚ ᱥᱮᱵᱷ ᱟᱵᱚ᱾ ᱛᱚ ᱱᱚᱰᱮ ᱧᱮᱞ ᱢᱟ, ᱪᱮᱛᱟᱱ ᱨᱮ ᱚᱞ ᱟᱠᱟᱱᱟ ᱥᱮᱵᱷ ᱚᱯᱥᱚᱱ᱾ ᱛᱚ ᱚᱱᱟ ᱥᱮᱵᱷ ᱚᱯᱥᱚᱱ ᱨᱮᱵᱚ ᱠᱞᱤᱠ ᱞᱮᱠᱷᱟᱱ ᱚᱱᱟ ᱫᱚ ᱥᱮᱵᱷ ᱠᱟᱛᱮ ᱛᱟᱦᱮᱱᱟ, ᱤᱱᱟᱹᱜ ᱴᱟᱭᱤᱢ ᱨᱮ ᱮᱰ ᱫᱮᱠᱷᱟᱣᱟᱭ᱾ ᱯᱷᱨᱮᱱᱰ, ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱠᱚᱢᱮᱱᱴ ᱵᱚᱠᱥ ᱨᱮ ᱠᱚᱢᱮᱱᱴ ᱢᱟ᱾ ᱮᱸᱰᱮᱠᱷᱚᱱ ᱛᱮ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱠᱟᱜ, ᱥᱟᱵᱥᱠᱨᱟᱭᱤᱵ ᱨᱮ ᱠᱞᱤᱠ ᱢᱟ, ᱮᱸᱰᱮᱠᱷᱚᱱ ᱛᱮ ᱱᱳᱴᱤᱯᱷᱤᱠᱮᱥᱚᱱ ᱚᱱ ᱛᱚᱨᱟ ᱠᱟᱜ ᱢᱟ᱾ ᱟᱨ ᱵᱷᱤᱰᱤᱭᱳ ᱞᱟᱭᱤᱠ ᱢᱟ, ᱥᱮᱭᱟᱨ ᱢᱟ ᱵᱷᱤᱰᱤᱭᱳ᱾ ᱛᱚᱵᱮ ᱯᱷᱨᱮᱱᱰ, ᱱᱮᱠᱥᱴ ᱵᱷᱤᱰᱤᱭᱳ ᱟᱹᱞᱤᱧ ᱞᱤᱧ ᱟᱹᱜᱩᱭᱮᱜᱼᱟ, ᱛᱚ ᱥᱠᱨᱤᱱ ᱨᱮᱠᱚᱨᱰ ᱟᱯᱮ ᱪᱮᱫ ᱞᱮᱠᱟ ᱨᱮ ᱡᱟᱦᱟᱸ ᱟᱹᱞᱤᱧ ᱞᱤᱧ ᱨᱮᱠᱚᱨᱰᱮᱜᱼᱟ ᱚᱱᱠᱟ ᱟᱯᱮ ᱯᱮ ᱨᱮᱠᱚᱨᱰ ᱫᱟᱲᱮᱭᱟᱜᱼᱟ᱾ ᱡᱟᱦᱟᱸ ᱩᱜᱽᱞᱤ ᱪᱤᱱᱦᱟᱹ ᱛᱟᱦᱮᱱ ᱠᱟᱱᱟ, ᱛᱚ ᱚᱱᱟ ᱩᱜᱽᱞᱤ ᱪᱤᱱᱦᱟᱹ ᱟᱯᱮ ᱪᱮᱫ ᱞᱮᱠᱟ ᱨᱮᱯᱮ ᱟᱹᱜᱩ ᱫᱟᱲᱮᱭᱟᱜᱼᱟ, ᱛᱚ ᱚᱠᱟ ᱥᱠᱨᱤᱱ ᱨᱮᱠᱚᱨᱰ ᱠᱟᱱᱟ, ᱚᱱᱟ ᱱᱮᱠᱥᱴ ᱵᱷᱤᱰᱤᱭᱳ ᱨᱮᱞᱤᱧ ᱞᱟᱹᱭ ᱟᱯᱮᱭᱟ᱾ ᱢᱟ ᱛᱚᱵᱮ ᱡᱚᱦᱟᱨ ᱜᱮ᱾